ᱚᱠᱟᱨᱮᱢ ᱪᱟᱞᱟᱣ ᱞᱮᱱᱟ ᱪᱚᱪᱟ? ᱛᱟᱞᱟ ᱯᱮ ᱵᱟᱹᱜᱤ ᱟᱠᱟᱫᱼᱟ᱾ ᱛᱩᱞᱥᱤ, ᱛᱩᱞᱥᱤ᱾ ᱟᱨᱮ᱾ ᱫᱟᱨᱟᱢ ᱟᱠᱚ ᱠᱟᱱ ᱫᱚᱯᱮ᱾ ᱢᱮᱱ ᱨᱮ, ᱢᱮᱱ ᱨᱮ, ᱢᱮᱱ ᱨᱮ᱾ ᱴᱟᱪ, ᱴᱟᱪ, ᱴᱟᱪ ᱛᱟᱦᱮᱱ ᱢᱮ, ᱴᱟᱪ ᱛᱟᱦᱮᱱ ᱢᱮ᱾ ᱴᱟᱪ ᱛᱟᱦᱮᱱ ᱢᱮᱥᱮ᱾ ᱟᱨᱮ, ᱯᱷᱟᱹᱜᱩ᱾ ᱵᱟᱲᱦᱟ, ᱴᱟᱪ ᱨᱮ, ᱴᱟᱪ ᱨᱮ, ᱵᱟᱲᱦᱟ᱾ ᱮ, ᱛᱩᱞᱥᱤ᱾ ᱮ, ᱵᱟᱲᱦᱟ, ᱵᱟᱲᱦᱟ᱾ ᱫᱟᱨᱟᱢ ᱟᱠᱚ ᱠᱟᱱ ᱫᱚᱢ᱾ ᱥᱩᱴᱤᱝ ᱠᱮᱫ ᱢᱮᱥᱮ, ᱵᱟᱞᱚᱢ ᱫᱟᱨᱟᱢ ᱵᱟᱲᱟᱭᱟ᱾ ᱯᱷᱟᱹᱜᱩ, ᱱᱚᱛᱮ ᱜᱮ, ᱟᱢ ᱥᱮᱫ ᱜᱮ᱾ ᱮ, ᱯᱷᱟᱹᱜᱩ, ᱴᱟᱪ ᱨᱮ ᱛᱟᱦᱮᱱ ᱢᱮ᱾ ᱚᱸᱰᱮ ᱫᱚ ᱛᱟᱞᱟ ᱫᱚ ᱟᱞᱚᱯᱮ ᱵᱚᱞᱚᱱᱟ, ᱡᱚᱛᱚ ᱫᱚ ᱟᱠᱚ ᱠᱚ ᱯᱷᱤᱨ᱾ ᱮ, ᱯᱷᱟᱹᱜᱩ ᱱᱟᱰᱮ, ᱮ, ᱯᱷᱟᱹᱜᱩ, ᱳᱭ᱾ ᱟᱫᱚ ᱟᱞᱚᱢ ᱱᱚᱰᱮ ᱜᱮ ᱛᱟᱦᱮᱸ, ᱯᱷᱟᱹᱜᱩ ᱫᱚ ᱚᱸᱰᱮ ᱜᱮ ᱛᱟᱦᱮᱸ᱾ ᱱᱟᱰᱮ ᱯᱷᱟᱸᱠᱟᱜ ᱠᱟᱱ ᱫᱚ ᱫᱟ᱾ ᱱᱟᱰᱮ ᱯᱷᱟᱸᱠᱟ ᱟᱨ᱾ ᱟᱞᱚᱢ ᱛᱟᱹᱭᱟ ᱠᱮᱭᱟ᱾ ᱮ ᱥᱚᱝᱠᱚᱨ᱾ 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 ᱛᱟᱦᱮᱸ ᱦᱚᱲ ᱢᱮᱱ ᱵᱟᱠᱚ ᱨᱚᱲ ᱞᱟᱹᱜᱤᱫ ᱫᱚ᱾ ᱵᱟᱱᱟᱨ ᱫᱚ ᱟᱞᱚ ᱨᱟᱠᱟᱵ, ᱢᱤᱫ ᱦᱚᱲ ᱜᱮ᱾ ᱟᱞᱮ ᱢᱟ ᱡᱷᱟᱹᱞ ᱛᱟᱦᱮᱸ ᱢᱮ, ᱡᱷᱟᱹᱞ ᱛᱟᱦᱮᱸ ᱢᱮ᱾ ᱮᱢᱟᱭ ᱢᱮ, ᱮᱢᱟᱭ ᱢᱮ᱾ ᱟᱨᱮ ᱱᱚ ᱢᱮᱱ ᱵᱟᱵᱩ᱾ ᱪᱟᱠᱟᱧ ᱟᱹᱜᱩ ᱞᱮᱫ ᱫᱚ ᱵᱟᱠᱷᱟᱱ᱾ ᱦᱮᱸ, ᱨᱟᱠᱟᱵ ᱧᱚᱜ ᱢᱮ, ᱴᱟᱪ ᱨᱮ ᱛᱟᱦᱮᱱ ᱢᱮ, ᱴᱟᱪ ᱨᱮ ᱛᱟᱦᱮᱱ ᱢᱮ᱾ ᱴᱟᱪ ᱨᱮ ᱛᱟᱦᱮᱸ ᱠᱚᱜ ᱢᱮ ᱥᱮ᱾ ᱪᱚᱞᱚ, ᱯᱤᱪᱷᱮ, ᱯᱤᱪᱷᱮ᱾ ᱭᱟ, ᱦᱟᱹᱱᱤ, ᱮᱭ᱾ ᱡᱩᱡᱷᱟᱨ᱾ ᱥᱚᱝᱠᱚᱨ ᱛᱟᱞᱟ᱾ ᱡᱩᱡᱷᱟᱨ, ᱭᱟ, ᱡᱩᱡᱷᱟᱨ᱾ ᱵᱟᱲᱦᱟ, ᱵᱟᱲᱦᱟ, ᱵᱟᱲᱦᱟ᱾ ᱮ, ᱵᱟᱲᱦᱟ᱾ ᱮ, ᱛᱟᱞᱟ, ᱛᱟᱞᱟ, ᱛᱩᱞᱥᱤ, ᱛᱩᱞᱥᱤ᱾ ᱛᱩᱞᱥᱤ, ᱞᱮᱸᱜᱟ ᱛᱮ ᱯᱷᱩᱴᱟᱹᱣ ᱢᱮ᱾ ᱩᱢᱮᱥ ᱠᱚ ᱮᱢᱟ᱾ ᱵᱚᱞ ᱯᱮ ᱱᱤᱛᱚᱜ ᱤᱭᱟᱹ ᱛᱟᱞᱟ ᱨᱮ᱾ ᱵᱟᱲᱦᱟ, ᱵᱟᱲᱦᱟ᱾ ᱡᱩᱡᱷᱟᱨ ᱟᱨ ᱛᱩᱞᱥᱤ ᱛᱤᱸᱜᱩ ᱢᱟᱱᱟᱝ᱾ ᱮ, ᱡᱩᱡᱷᱟᱨ᱾ ᱥᱩᱴᱤᱝ ᱵᱮᱱ, ᱥᱩᱴᱤᱝ ᱵᱮᱱ᱾ 30 minute dyno. ᱮ ᱯᱷᱟᱹᱜᱩ, ᱯᱷᱟᱹᱜᱩ, ᱱᱚᱰᱮ ᱧᱮᱞ ᱢᱮ᱾ ᱟᱢ ᱟᱞᱚᱢ ᱵᱚᱞᱚᱱᱟ ᱵᱷᱤᱛᱨᱤ ᱨᱮᱫᱚ, ᱵᱷᱤᱛᱨᱤ ᱨᱮᱫᱚ ᱢᱮᱱᱟᱜ ᱠᱚᱣᱟ᱾ ᱥᱟᱺᱜᱤᱧ ᱫᱷᱟᱨᱟ, ᱥᱟᱺᱜᱤᱧ ᱫᱷᱟᱨᱟ᱾ ᱛᱩᱞᱥᱤ᱾ ᱞᱚᱢᱵᱟ ᱪᱟᱞ, ᱞᱚᱢᱵᱟ, ᱞᱚᱢᱵᱟ, ᱞᱚᱢᱵᱟ᱾ ᱞᱚᱢᱵᱟ ᱠᱷᱮᱞ, ᱞᱚᱢᱵᱟ ᱠᱷᱮᱞ᱾ ᱥᱚᱝᱠᱚᱨ, ᱥᱚᱝᱠᱚᱨ᱾ ᱯᱷᱟᱹᱜᱩ᱾ अभी होगा, होगा। ᱛᱷᱨᱚ ᱢᱮ, ᱛᱷᱨᱚ ᱢᱮ, ᱛᱷᱨᱚ ᱢᱮ᱾ ᱩᱱᱤ ᱥᱚᱝᱠᱚᱨ, ᱥᱚᱝᱠᱚᱨ ᱫᱚ ᱪᱮᱫ ᱢᱮ? ᱟᱞᱚᱢ ᱨᱟᱠᱟᱵ ᱵᱟᱲᱟ᱾ ᱮ, ᱠᱨᱚᱥ ᱭᱟ, ᱠᱨᱚᱥ ᱭᱟ᱾ ᱵᱟᱲᱦᱟ, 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 ᱵᱟᱲᱦᱟ᱾ ᱵᱟᱲᱦᱟ ᱢᱮᱱ ᱨᱮ᱾ 5 ᱱᱚᱢᱵᱚᱨ ᱞᱮ, 5 ᱱᱚᱢᱵᱚᱨ ᱞᱮ᱾ ᱮ, ᱛᱩᱞᱥᱤ, ᱱᱩᱭᱮᱢ ᱵᱟᱹᱜᱤᱭᱟᱭ ᱠᱟᱱᱟ, ᱛᱩᱞᱥᱤ᱾ ᱛᱩᱞᱥᱤ᱾ ᱟᱞᱮ ᱤᱭᱟᱹ ᱡᱚᱛᱚ ᱜᱮ ᱟᱞᱚ ᱯᱮ ᱨᱟᱠᱟᱵᱟ᱾ ᱴᱷᱤᱠ ᱜᱮᱭᱟ, ᱵᱟᱝ, ᱴᱷᱤᱠ ᱜᱮᱭᱟ, ᱤᱱᱟᱹ ᱠᱷᱟᱱ ᱴᱷᱤᱠ ᱜᱮᱭᱟ᱾ ᱢᱮᱱ ᱫᱚ ᱦᱚᱨᱚ ᱛᱟᱞᱟ ᱨᱮ ᱢᱮᱱ ᱵᱟᱭ ᱵᱟᱹᱜᱤᱭᱟᱫ ᱠᱷᱟᱱ ᱜᱟᱱ ᱮᱱᱟ᱾ ᱦᱟᱹᱱᱤ ᱛᱟᱦᱮᱸ ᱦᱚᱪᱚᱱ ᱠᱚ, ᱛᱟᱦᱮᱸ ᱦᱚᱪᱚᱱ ᱠᱚ, ᱛᱟᱦᱮᱸ ᱦᱚᱪᱚᱱ ᱠᱚ, ᱵᱟᱲᱟᱭ ᱧᱟᱢ ᱞᱮ᱾ ᱟᱞᱚᱢ, ᱟᱢ ᱫᱚ ᱯᱷᱟᱹᱜᱩ ᱱᱩᱭ ᱜᱮ, ᱱᱩᱭ ᱴᱷᱮᱱ ᱯᱷᱟᱹᱜᱩ, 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 ᱱᱩᱭ ᱡᱟᱡᱮ ᱢᱮ᱾ ᱯᱤᱪᱷᱮ ᱢᱮ, ᱱᱚᱰᱮ ᱯᱤᱪᱷᱮ ᱢᱮ᱾ ᱵᱟᱲᱦᱟ᱾ ᱟᱨᱮ᱾ ᱟᱞᱚᱯᱮ ᱛᱷᱟᱹᱭᱟ, ᱪᱚᱠ ᱠᱚ ᱢᱮᱛᱟ ᱠᱚ ᱢᱮ᱾ ᱠᱟᱹᱴᱤᱡ, ᱟᱡ ᱫᱚ ᱱᱟᱜ ᱠᱟᱹᱴᱤᱡ, ᱠᱟᱹᱴᱤᱡ᱾ ᱱᱚᱛᱮ ᱨᱮ ᱛᱟᱦᱮᱱ ᱢᱮ, ᱟᱞᱚᱢ, ᱥᱚᱝᱠᱚᱨ᱾ ᱟᱞᱚᱢ, ᱟᱞᱚᱢ, ᱟᱞᱚᱢ ᱟᱬᱜᱚᱱᱟ᱾ ᱟᱢ ᱫᱚ ᱥᱚᱝᱠᱚᱨ᱾ ᱟᱞᱚᱢ ᱟᱬᱜᱚᱱᱟ, ᱟᱞᱚᱢ ᱟᱬᱜᱚᱱᱟ᱾ ᱟᱞᱚᱢ ᱟᱬᱜᱚᱱᱟ ᱥᱚᱝᱠᱚᱨ ᱟᱢ ᱫᱚ᱾ ᱚᱱᱛᱮ ᱨᱮᱜᱮ, ᱚᱱᱛᱮ ᱨᱮᱜᱮ, ᱚᱱᱛᱮ ᱨᱮᱜᱮ ᱛᱟᱦᱮᱱ ᱢᱮ᱾ ᱟᱢ ᱫᱚ ᱛᱟᱦᱮᱸ ᱠᱚᱜ ᱢᱮ, ᱮᱠᱞᱟ ᱨᱮᱦᱚᱸ ᱛᱟᱦᱮᱸ ᱠᱚᱜ ᱢᱮ᱾ ᱛᱟᱞᱟ ᱨᱮ ᱮ, ᱡᱩᱡᱷᱟᱹᱨ᱾ ᱪᱚᱞᱚ ᱵᱟᱯᱩᱱ, ᱵᱟᱯᱩᱱ᱾ ᱥᱟᱴᱟᱜ ᱢᱮᱭᱟ᱾ ᱥᱟᱴᱟᱜ ᱢᱮᱭᱟ᱾ ᱮ, ᱡᱩᱡᱟᱨ, ᱡᱩᱡᱟᱨ, ᱱᱚᱰᱮ᱾ ᱟᱢ ᱫᱚ ᱱᱚᱛᱮ ᱨᱮᱜᱮ ᱛᱟᱦᱮᱱ ᱢᱮ᱾ ᱩᱱᱤ ᱛᱟᱞᱟᱨᱮ, ᱛᱟᱞᱟᱨᱮ ᱟᱬᱜᱚ ᱧᱚᱜᱚᱜ ᱢᱮ᱾ Man to man, man to man. Phagu. ᱛᱟᱞᱟᱨᱮ ᱚᱸᱰᱮ, ᱮᱭ᱾ ᱮ ᱯᱷᱟᱹᱜᱩ, ᱯᱷᱟᱹᱜᱩ᱾ ᱮ ᱥᱚᱝᱠᱚᱨ, ᱵᱮᱱᱮᱭᱟ᱾ ᱵᱟᱹᱯᱩᱱ ᱦᱤᱡᱩᱜ ᱢᱮ᱾ ᱨᱟᱠᱟᱵ ᱵᱟᱹᱯᱩ, ᱟᱞᱚᱢ ᱥᱩᱴᱤᱝ ᱦᱚᱪᱚᱭᱟ᱾ ᱟᱵᱮ ᱪᱚᱞ ᱵᱷᱤᱲᱟᱹ ᱢᱮ ᱛᱩᱞᱥᱤ᱾ ᱱᱚᱛᱮ ᱥᱟᱭᱤᱰ ᱥᱮᱫ ᱤᱭᱟᱹ ᱠᱟᱜ ᱠᱚ, ᱛᱟᱞᱟ ᱨᱮ ᱟᱞᱚ ᱠᱚ ᱛᱷᱤᱭᱟᱹ᱾ ᱢᱮᱱᱮᱭᱟ, ᱢᱮᱱᱮᱭᱟ᱾ ᱛᱟᱞᱟ ᱨᱮ ᱛᱷᱤᱭᱟᱹ ᱨᱩᱣᱟᱹᱲ ᱠᱚ ᱥᱟᱭᱤᱰ ᱥᱮᱫ ᱛᱮ᱾ ᱜᱟᱱᱚᱜᱼᱟ ᱱᱟᱦᱟᱜ, ᱜᱟᱱᱚᱜᱼᱟ᱾ ᱱᱚᱛᱮ, ᱱᱚᱛᱮ ᱚᱰᱚᱠᱚᱜ ᱢᱮ, ᱱᱚᱰᱮ ᱚᱰᱚᱠᱚᱜ ᱢᱮ, ᱱᱚᱰᱮ ᱚᱰᱚᱠᱚᱜ ᱢᱮ ᱥᱮ᱾ ᱱᱚᱛᱮ ᱢᱮ, ᱱᱚᱛᱮ ᱢᱮ, ᱱᱚᱛᱮ ᱢᱮᱭᱟ, ᱵᱟᱭ ᱵᱷᱤᱛᱨᱤ ᱥᱮᱴᱮᱨᱟᱭ᱾ ᱠᱚ ᱵᱚᱞᱚᱱᱟ᱾ ᱟᱢ ᱡᱤᱨᱟᱹᱣ ᱠᱟᱛᱮ ᱞᱮᱠᱟ᱾ ᱴᱷᱤᱠ ᱜᱮᱭᱟ᱾ ᱟᱵᱮ ᱥᱚᱝᱠᱚᱨᱤᱭᱟ᱾ ᱠᱩᱨᱥᱤ ᱞᱮᱭᱟ ᱠᱚ ᱜᱩᱲᱢᱟᱲ᱾ ᱚᱸᱰᱮ ᱯᱮᱱᱟᱞᱴᱤ ᱪᱟᱹᱞᱩ ᱟᱠᱟᱱᱟ᱾ ᱟᱞᱚᱯᱮ ᱵᱟᱹᱜᱤᱭᱟ᱾ ᱮ ᱵᱟᱯᱩ! ᱛᱟᱞᱟ ᱚᱸᱰᱮ ᱫᱚ ᱤᱭᱟᱹ ᱧᱚᱜᱚᱜ ᱵᱤᱱ, ᱮᱠᱞᱟᱜ ᱠᱟᱱ ᱫᱚ ᱚᱣᱟᱞ ᱠᱟᱱᱟ ᱠᱚ, ᱡᱩᱡᱟᱨ ᱥᱩᱢᱩᱝ᱾ ᱮ ᱛᱩᱞᱥᱤ, ᱟᱞᱚᱢ ᱨᱟᱠᱟᱵᱟ᱾ ᱢᱤᱫᱴᱤᱡ ᱦᱚᱲᱚ ᱦᱚᱲᱚ ᱦᱚᱨᱚᱜ ᱠᱟᱠᱚ ᱯᱮ᱾ ᱥᱚᱝᱠᱚᱨ, ᱟᱢ ᱦᱚᱸ ᱪᱟᱞᱟᱣ ᱧᱚᱜᱚᱜ ᱢᱮᱥᱮ᱾ ᱮ ᱥᱚᱝᱠᱚᱨ, ᱪᱟᱞᱟᱜ ᱢᱮ, ᱪᱟᱞᱟᱜ ᱢᱮ, ᱪᱟᱞᱟᱜ ᱢᱮ᱾ ᱦᱚᱨᱚᱜ ᱠᱟᱠᱚ ᱯᱮ, ᱦᱚᱲᱚ ᱦᱚᱲᱚ᱾ ᱟᱞᱚ ᱯᱮ ᱛᱷᱟᱭᱚ ᱦᱚᱪᱚ ᱠᱚᱣᱟ᱾ ᱟᱞᱚᱢ ᱦᱮᱰ᱾ ᱫᱟᱨᱟᱢ ᱵᱟᱹᱱᱩᱜ ᱠᱚᱫᱚ, ᱟᱠᱚ ᱵᱮᱠᱟᱨ ᱦᱩᱫᱤᱥ᱾ ᱱᱟᱲᱮ ᱫᱮᱭᱟ᱾ शाबाश। अबे, अबे। आउट करो, आउट करो, बॉल को आउट करो। ᱥᱮ ᱟᱢ ᱫᱚ ᱤᱭᱟᱹ ᱟᱸᱡᱚᱢ ᱢᱮ, ᱫᱟᱜ ᱤᱭᱟᱹ ᱪᱟᱞᱟᱜ ᱢᱮ ᱟᱨ ᱤᱧ ᱦᱟᱸᱜ ᱟᱣᱩᱴᱚᱜᱼᱟ ᱪᱮ ᱵᱟᱝᱟ ᱵᱟᱝ᱾ ᱮᱱᱮᱡ ᱦᱚᱪᱚ ᱠᱚ ᱱᱩᱠᱩ᱾ ᱥᱚᱝᱠᱚᱨ, ᱥᱯᱤᱰ ᱧᱚᱜᱚᱜ ᱢᱮ ᱤᱱᱟᱹ ᱫᱚ᱾ ᱛᱩᱞᱥᱤ, ᱥᱮᱴᱮᱨᱚᱜ ᱢᱮ ᱭᱟ᱾ ᱟᱣᱩᱴ ᱨᱮᱱᱟᱜ ᱠᱚ ᱴᱟᱴᱠᱟ, ᱴᱟᱴᱠᱟ, ᱴᱟᱴᱠᱟ᱾ ᱛᱩᱞᱥᱤ, ᱴᱟᱪ ᱨᱮ᱾ ᱢᱤᱰᱤᱞ ᱜᱮᱠᱚ ᱠᱞᱤᱭᱟᱨᱟ ᱞᱮᱲᱟ᱾ ᱚᱠᱟ ᱞᱮᱲᱟ ᱮᱱᱟ ᱯᱮ? ᱣᱟᱞ, ᱣᱟᱞ, ᱣᱟᱞ᱾ ᱞᱮ ᱵᱮᱴᱟ᱾ ᱱᱟᱰᱮ ᱭᱟ ᱱᱩᱭ ᱵᱟᱹᱜᱤ᱾ ᱟᱵᱮ ᱞᱚᱜᱮ, ᱟᱵ ᱞᱚᱜᱮ᱾ ᱵᱟᱝ ᱛᱟᱦᱮᱸ ᱠᱟᱱ ᱴᱟᱭᱤᱢ ᱚᱱᱟ ᱫᱚ᱾ ᱮ ᱛᱩᱞᱥᱤ᱾ ᱛᱷᱟᱹᱭᱟᱹ ᱢᱮᱥᱮ᱾ ᱮ ᱛᱩᱞᱥᱤ᱾ ᱵᱟᱯᱚᱱ ᱛᱷᱟᱹᱭᱟᱹ ᱢᱮ᱾ ᱱᱟᱰᱮ, ᱱᱟᱰᱮ, ᱳᱭ᱾ ᱥᱚᱝᱠᱚᱨ, ᱥᱚᱝᱠᱚᱨ᱾ ᱥᱚᱝᱠᱚᱨ, ᱥᱚᱝᱠᱚᱨ, ᱠᱚᱭᱚᱜ ᱢᱮ, ᱠᱚᱭᱚᱜ ᱢᱮ᱾ ᱵᱟᱥ᱾ ᱥᱟᱭᱤᱰ ᱛᱷᱟᱹᱭᱟᱹ ᱯᱮ, ᱡᱩᱛᱟᱹᱜ ᱟᱠᱚ᱾ ᱧᱟᱢ ᱟᱠᱚ, ᱮᱱᱮᱡ ᱢᱟᱠᱚ᱾ ᱵᱟᱯᱩᱱ ᱮᱠᱞᱟ ᱜᱮᱭᱟ᱾ ᱮ ᱵᱟᱯᱩᱱ, ᱱᱚᱰᱮᱭᱟ, ᱱᱚᱰᱮ ᱥᱮᱴᱮᱨᱚᱜ ᱵᱤᱱ ᱥᱮ᱾ ᱟᱞᱚᱵᱤᱱ ᱯᱟᱨᱚᱢ ᱦᱚᱪᱚᱭᱟ᱾ ᱵᱚᱞ ᱦᱳᱞᱰ ᱨᱮ, ᱵᱟᱯᱩᱱ ᱵᱚᱞ ᱨᱮ᱾ ᱮ ᱱᱚᱰᱮ ᱥᱟᱭᱤᱰ ᱨᱮ᱾ ᱵᱟᱲᱦᱟᱣ᱾ ᱵᱟᱲᱦᱟᱣ, ᱵᱟᱲᱦᱟᱣ᱾ Man to man, man to man. ᱩᱱᱤ ᱪᱤᱞᱤ? ᱥᱟᱴᱟᱣ ᱢᱮ, ᱮᱭ᱾ ᱥᱟᱴᱟᱣ ᱮᱢ, ᱥᱟᱴᱟᱣ ᱮᱢ᱾ ᱱᱚᱰᱮ, ᱱᱚᱰᱮ, ᱱᱚᱰᱮ᱾ ᱮ, ᱥᱚᱝᱠᱚᱨ, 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 ᱩᱱᱤ, ᱩᱱᱤ, ᱩᱱᱤ᱾ ᱡᱟ, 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 ᱡᱟ᱾ ᱦᱮᱞᱳ᱾ ᱮᱢᱟᱭᱟ, ᱞᱮᱲᱟ ᱵᱟᱭ ᱮᱢᱟᱭᱟ᱾ ᱮᱱᱮ ᱫᱚ ᱵᱟᱭ ᱛᱷᱤᱭᱟ᱾ ᱮᱠᱥᱯᱤᱨᱤᱭᱮᱱᱥ ᱦᱚᱸ ᱵᱟᱝ ᱟᱸᱡᱚᱢᱚᱜ ᱠᱟᱱᱟ, ᱴᱷᱤᱠ ᱫᱟᱲᱮᱭᱟᱜ ᱠᱟᱱᱟ᱾ ᱟᱨ ᱜᱮ ᱛᱷᱤᱨ ᱜᱮ᱾ ᱞᱚᱢᱵᱟ ᱠᱷᱮᱞ ᱢᱮ᱾ ᱞᱚᱢᱵᱟ, ᱞᱚᱢᱵᱟ, ᱥᱟᱭᱤᱰ ᱛᱮ, ᱥᱟᱭᱤᱰ ᱛᱮ᱾ ᱟᱠᱚ ᱯᱮ ᱛᱷᱟᱹᱭᱟᱹ ᱟᱠᱚ ᱠᱷᱟᱱ ᱜᱮᱛᱚ᱾ ᱞᱚᱢᱵᱟ ᱠᱷᱮᱞ ᱢᱮᱥᱮ᱾ ᱱᱚᱝᱠᱟ ᱡᱩᱫᱟᱹ ᱛᱷᱟᱹᱲᱤ ᱫᱚ ᱵᱟᱝᱟ᱾ ᱵᱟᱝ, ᱴᱷᱤᱠ ᱜᱮᱭᱟ᱾ ᱵᱮᱥ ᱮᱢ ᱫᱚᱨᱠᱟᱨᱟ ᱱᱚᱝᱠᱟ ᱫᱚ᱾ ᱪᱤᱠᱟ ᱚᱸᱰᱮ ᱪᱤᱠᱟᱹᱜᱼᱟ ᱩᱱᱤ? ᱮ, ᱛᱩᱞᱥᱤ, ᱠᱚᱭ ᱢᱮ, ᱠᱚᱭ ᱢᱮ᱾ ᱵᱟᱯᱩᱱ ᱫᱮ ᱪᱤᱠᱟᱹᱭᱮᱜᱼᱟᱭ? ᱮ, ᱵᱟᱯᱩᱱ᱾ ᱨᱩᱣᱟᱹᱲ ᱯᱮ, ᱵᱤᱪᱟ, ᱵᱤᱪᱟ, ᱵᱤᱪᱟ᱾ ᱞᱮᱲᱟ ᱩᱱᱤ ᱚᱰᱚᱠ ᱤᱫᱤᱭᱟ᱾ ᱮ ᱵᱟᱹᱵᱩ, ᱟᱨ ᱠᱤᱪᱷᱩ ᱜᱷᱟᱹᱲᱤᱡ ᱪᱟᱹᱭ᱾ ᱮ, ᱛᱩᱲᱥᱤ᱾ ᱪᱚᱞᱚ, ᱪᱚᱞᱚ, ᱵᱟᱯᱩᱱ, ᱵᱟᱯᱩᱱ, ᱱᱚᱰᱮ, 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 ᱵᱟᱯᱩᱱ᱾ ᱮ, ᱵᱟᱯᱩᱱ, ᱛᱟᱭᱚᱢ ᱮ, ᱵᱟᱯᱩᱱ᱾ ᱟᱹᱰᱤ ᱱᱟᱭ, ᱱᱟᱭ, ᱮᱱᱮᱡ ᱪᱚᱱ, ᱮᱱᱮᱡ ᱪᱚᱱ᱾ ᱵᱚᱫᱮᱱ, ᱠᱩᱫᱟᱹᱣ ᱮᱢ᱾ ᱤᱧ ᱞᱟᱹᱭᱟ, ᱡᱤᱨᱟᱹᱣ ᱠᱟᱛᱮᱧ ᱵᱚᱞᱚ ᱠᱟᱱᱟ, ᱫᱟᱹᱲᱟᱹᱧ ᱩᱰᱩᱠ ᱠᱟᱱᱟ᱾ ᱪᱟᱞᱟᱣ, ᱪᱟᱞᱟᱣ, ᱪᱟᱞᱟᱣ᱾ ᱛᱤᱸᱜᱩ ᱟᱠᱟᱱ ᱫᱮ ᱟᱵᱮᱱ᱾ ᱜᱩᱨᱟᱹᱭ ᱢᱮᱭᱟ᱾ ᱪᱟᱞ, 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 ᱪᱟᱞ᱾ ᱞᱮᱸᱡᱮᱫ ᱮᱱᱟᱭᱟ, ᱞᱮᱸᱡᱮᱫ ᱮᱱᱟᱭ ᱠᱚᱲᱟ᱾ ᱞᱮᱸᱡᱮᱫ ᱮᱱᱟᱭ ᱛᱚ᱾ ᱟᱹᱰᱤ ᱪᱮᱦᱨᱟ ᱦᱚᱞ ᱞᱮᱫᱟᱭ᱾ ᱛᱩᱞᱥᱤ, ᱰᱟᱣᱩᱱ ᱨᱮ ᱛᱩᱞᱥᱤ᱾ ᱡᱩᱡᱟᱞ ᱥᱟᱴᱟᱣ ᱢᱮ᱾ ᱥᱟᱴᱟᱣ ᱢᱮ ᱡᱩᱡᱟᱞ᱾ ᱥᱟᱴᱟᱣ ᱢᱮ᱾ ᱟᱪᱪᱷᱟ, ᱟᱪᱪᱷᱟ᱾ ᱥᱚᱨᱮ, ᱥᱚᱨᱮ᱾ ᱦᱚᱸ, ᱟᱲᱟᱜ ᱠᱟᱢ ᱫᱚ᱾ ᱤᱧᱟᱹᱜ ᱜᱮ ᱛᱟᱠᱚ ᱠᱟᱹᱢᱤ ᱫᱚ ᱟᱨ ᱠᱤᱪᱷᱩ ᱜᱷᱟᱹᱲᱤᱡ᱾ ᱛᱩᱞᱥᱤ, ᱠᱩᱫᱟᱹᱣ ᱜᱮᱢ, ᱠᱩᱫᱟᱹᱣ ᱟᱹᱜᱩᱭ ᱢᱮᱭᱟ᱾ ᱛᱩᱞᱥᱤ, ᱛᱩᱞᱥᱤ, ᱨᱟᱠᱟᱵ ᱢᱮ, ᱥᱮᱱᱚᱜ ᱢᱮ, ᱥᱮᱱᱚᱜ ᱢᱮ, ᱵᱟᱵᱩ᱾ ᱛᱩᱞᱥᱤ, ᱨᱟᱠᱟᱵ ᱢᱮ᱾ ᱮ, ᱛᱟᱞᱟᱭᱟ, ᱛᱟᱞᱟᱭᱟ, ᱛᱟᱞᱟᱭᱟ᱾ ᱮ, ᱛᱩᱞᱥᱤ᱾ ᱛᱩᱞᱥᱤ᱾ ᱦᱮᱞᱳ᱾ ᱟᱪᱪᱷᱟ, ᱟᱪᱪᱷᱟ, ᱟᱪᱪᱷᱟ᱾ उनको आवाज के लिए खेद है दोस्तों, टेक्निकल का प्रॉब्लम था, इस वजह से काफी आप सबों के बीच हमने रूबरू नहीं कर पाए। तो चलिए दोस्तों, सेकंड हाफ का खेल जारी है और इस मैच में पहला हाफ में लीड लेकर मुर्मू ब्रदर्स एक अच्छी स्थिति पर। टी कलावर भरपूर कोशिश कर रही है इक्वल फुटबॉल खेलने के लिए, पर क्या इक्वल आएगी, ये बड़ा सवाल रहेगा। आक्रमण अभी भी हुई है, ये बन सकता है मौका, ये मौका बन सकता है, टारगेट, ऑफ टारगेट हुआ। कॉन्ट्रा टीम ब्रदर्स, इसका पूरा पूरा फायदा उठाएगी टीम टी कलावर। ᱵᱚᱫᱮ᱾ ᱮ, ᱵᱚᱫᱮ, ᱦᱩᱢᱤ, ᱦᱩᱢᱤ᱾ आप चले आएंगे बबलू एफसी वर्सेस गोविंदा एफसी। और इस बीच एक किक जरूर आई थी, जबरदस्त किक है, पर बॉल चली गई गोल लाइन से बाहर, कोई खतरा नहीं। ᱠᱚᱢᱤᱴᱤ, ᱟᱢ ᱫᱚ ᱟᱞᱚᱢ ᱵᱚᱞᱚᱱᱟ᱾ ᱥᱟᱹᱨᱤ ᱜᱮ ᱢᱟᱨᱮ ᱵᱟ ᱥᱤᱸᱜᱚᱞ ᱡᱟᱦᱟᱸ ᱟᱵᱚ ᱢᱟ ᱛᱟᱠᱚ ᱪᱮ ᱠᱟᱠᱤ ᱛᱟᱠᱚ ᱪᱮ ᱢᱟᱹᱭ ᱛᱟᱠᱚ ᱪᱮ ᱢᱤᱥᱤ ᱛᱟᱠᱚ ᱞᱟᱹᱭ ᱠᱟᱱᱟ ᱠᱚ, ᱮᱱ ᱨᱮᱫᱚ ᱟᱵᱚ ᱥᱟᱶᱛᱮ ᱫᱟᱫᱟ ᱛᱟᱠᱚ ᱪᱮ ᱵᱟᱞᱟ ᱠᱚ ᱟᱵᱚ ᱮᱴᱟᱜ ᱠᱚ ᱟᱫᱚ ᱱᱚᱝᱠᱟ ᱪᱮᱫᱟᱜ ᱢᱮᱱᱛᱮ ᱥᱟᱵᱤᱛ ᱟᱵᱚ ᱫᱚ ᱡᱟᱦᱟᱸ ᱛᱟᱜ ᱜᱮ ᱞᱮᱱ ᱛᱟᱵᱚ ᱯᱮ ᱦᱚᱲ ᱤᱭᱟᱹ ᱫᱚᱠᱚ ᱠᱟᱯᱴᱟᱱ ᱨᱮ ᱮᱱᱛᱮ ᱟᱠᱚ ᱟᱹᱛᱩ ᱨᱮᱭᱟᱜ ᱢᱮᱪ ᱢᱟᱡᱟ ᱵᱩᱡᱤ ᱨᱮ ᱠᱚ ᱱᱚᱰᱮ ᱮᱱᱛᱮ ᱢᱩᱨᱢᱩ ᱵᱨᱟᱫᱟᱨ ᱥᱮᱱ ᱛᱚᱵᱮ ᱟᱸᱡᱚᱢ ᱪᱚᱴᱤ ᱞᱮᱠᱟᱱᱟᱜ ᱩᱢᱤᱫ ᱢᱮᱱᱟᱜᱼᱟ ᱠᱤ ᱩᱱᱩᱢ ᱞᱟᱹᱜᱤᱫ ᱠᱤᱱ ᱯᱨᱚᱥᱛᱩᱛ ᱨᱚᱦᱮᱜᱟ᱾ ᱤᱱᱟᱹ ᱜᱮ ᱟᱞᱮ ᱚᱱᱩᱥᱴᱷᱟᱱ ᱯᱟᱭᱛᱮ ᱟᱹᱰᱤ ᱵᱟᱹᱲᱤ᱾ ᱟᱪᱪᱷᱟ, ᱟᱨ ᱢᱤᱫᱴᱟᱝ ᱞᱟᱭᱤᱱ ᱛᱮ ᱤᱧ ᱫᱚ ᱡᱳᱲ ᱠᱚ᱾ ᱦᱮᱞᱳ᱾ ᱦᱮᱸ? और और श्री तेरजू पंधु एक डिफेंडर, चर्चित डिफेंडर है। आज टी क्लब के लिए अपना योगदान देते हुए। ᱵᱤᱥᱮᱥ ᱥᱩᱪᱱᱟ, ᱢᱤᱫᱴᱟᱝ ᱜᱟᱹᱰᱤ ᱱᱳ ᱯᱟᱨᱠᱤᱝ ᱨᱮ ᱛᱤᱸᱜᱩ ᱟᱠᱟᱱᱟ, ᱚᱱᱟ ᱜᱩᱴᱤ ᱨᱮ᱾ ᱰᱤᱯᱷᱮᱱᱥ ᱨᱮ ᱛᱟᱦᱮᱱ ᱢᱮ ᱥᱮ, ᱟᱞᱚᱢ ᱨᱟᱠᱟᱵᱟ᱾ J05P 9487᱾ ᱟᱵᱮᱱᱟᱜ ᱜᱟᱹᱰᱤ ᱮ ᱵᱟᱯᱩ, ᱨᱟᱠᱟᱵ ᱧᱚᱜ ᱢᱮ ᱥᱮ᱾ ᱮ ᱵᱟᱯᱩ, ᱯᱩᱨᱟᱹ ᱨᱟᱠᱟᱵ ᱢᱮ, ᱯᱩᱨᱟᱹ ᱨᱟᱠᱟᱵ ᱢᱮ᱾ ᱞᱮᱠᱟᱛᱮ 10 ᱱᱟᱢᱵᱟᱨ 23 ᱥᱮ ᱥᱩᱨ ᱨᱟᱯᱷᱛᱟᱨ ᱠᱟᱱᱟ, ᱯᱟᱨᱠᱤᱝ ᱨᱮ ᱜᱩᱞᱤ ᱠᱚ ᱧᱟᱢ ᱡᱟᱸᱜᱟ ᱨᱮ ᱮᱢᱟᱭ ᱢᱮ᱾ ᱯᱩᱨᱟᱹ 23 ᱱᱟᱢᱵᱟᱨ ᱞᱟᱹᱜᱤᱫ᱾ ᱱᱤᱛᱚᱜ 23 ᱱᱟᱢᱵᱟᱨ ᱜᱟᱹᱰᱤ ᱱᱤᱛᱚᱜ ᱨᱮ ᱵᱚᱞ ᱥᱟᱢᱟᱝ ᱥᱤᱴ ᱨᱮ᱾ 2 ᱢᱤᱱᱤᱴ ᱢᱮᱱᱟᱜᱼᱟ, ᱪᱟᱵᱟᱭᱮᱱᱟ᱾ ᱵᱟᱯᱩ, ᱰᱤᱯᱷᱮᱱᱥ ᱠᱷᱮᱞ ᱢᱮ, ᱰᱤᱯᱷᱮᱱᱥ᱾ ᱮ ᱵᱟᱯᱩ! ᱰᱤᱯᱷᱮᱱᱥ ᱠᱷᱮᱞ ᱢᱮ᱾ अब विलंब ना करते हुए साथ ही चलेगा अपना साथ सभी प्लेयरों सहित। समय धीरे धीरे अपना काम कर रही है, हमें भी अपना कार्य से पीछे नहीं हटना चाहिए दोस्तों, यानी कि पंक्चुअलिटी जो होना चाहिए वो हमारे अंदर कूट कूट कर भरी होनी चाहिए। ᱟᱞᱚᱢ ᱵᱷᱤᱲᱚᱜᱼᱟ, ᱟᱞᱚᱢ ᱵᱷᱤᱲᱚᱜᱼᱟ᱾ अनुशासन होना चाहिए। अनुशासन के साथ साथ ही समय है, समय के साथ साथ ही हमारा भविष्य है। उसी प्रकार से ᱟᱨᱮ, ᱟᱬᱜᱚᱱ ᱯᱮᱥᱮ᱾ बराबरी का फुटबॉल खेलने के लिए चोटिया अपने साथी प्लेयर्स के लिए जैसे करेगा सारू, 6 नंबर। ᱮ, ᱵᱚᱫᱟᱭ! राइट विंगर के लिए गेंद निकाला और राइट पर लंबा किक करने की कोशिश रही थी जर्सी नंबर 8। और इसी के साथ इस मैच का